ᱠᱟᱛᱮ ᱵᱮᱝᱠ ᱮ ᱥᱮᱴᱮᱨ ᱮᱱᱟ᱾ ᱡᱤᱛᱩ ᱫᱚ ᱟᱡ ᱨᱮᱱ ᱵᱚᱭᱦᱟ ᱠᱩᱲᱤᱣᱟᱜ ᱠᱷᱟᱛᱟ ᱨᱮ ᱛᱟᱦᱮᱸ ᱞᱮᱱ 20,000 ᱴᱟᱠᱟ ᱩᱰᱩᱠ ᱮ ᱢᱮᱱ ᱠᱟᱱ ᱛᱟᱦᱮᱸ ᱠᱟᱱᱟ᱾ ᱢᱮᱱᱠᱷᱟᱱ ᱵᱮᱝᱠ ᱨᱮᱱ ᱠᱚᱨᱢᱪᱟᱨᱤ ᱫᱚ ᱠᱚ ᱢᱮᱱ ᱠᱮᱫᱟ ᱡᱮ ᱚᱠᱚᱭᱟᱜ ᱠᱷᱟᱛᱟ ᱠᱟᱱᱟ, ᱩᱱᱤ ᱟᱹᱜᱩᱭᱮᱢ᱾ ᱡᱤᱛᱩ ᱫᱚ ᱞᱟᱹᱭᱟᱫ ᱠᱚᱣᱟᱭ ᱡᱮ ᱩᱱᱤ ᱨᱮᱱ ᱵᱚᱭᱦᱟ ᱠᱩᱲᱤ ᱫᱚᱭ ᱜᱚᱡ ᱮᱱᱟ, ᱢᱮᱱᱠᱷᱟᱱ ᱵᱮᱝᱠ ᱠᱷᱚᱱ ᱡᱟᱦᱟᱱ ᱜᱚᱲᱚ ᱵᱟᱭ ᱧᱟᱢ ᱞᱮᱫᱟ᱾ ᱡᱤᱛᱩ ᱫᱚ ᱛᱚᱯᱟ ᱠᱷᱚᱱ ᱵᱚᱭᱦᱟ ᱠᱩᱲᱤᱣᱟᱜ ᱦᱚᱲᱢᱚ ᱩᱰᱩᱠ ᱠᱟᱛᱮ 3 ᱠᱤᱞᱳᱢᱤᱴᱟᱨ ᱦᱟᱹᱵᱤᱡ ᱛᱟᱲᱟᱢ ᱠᱟᱛᱮ ᱵᱮᱝᱠ ᱮ ᱥᱮᱴᱮᱨ ᱮᱱᱟ᱾ ᱚᱱᱟ ᱛᱟᱭᱚᱢ ᱟᱯᱮ ᱯᱮ ᱧᱮᱞ ᱠᱟᱱᱟ ᱥᱟᱱᱟᱢ ᱥᱟᱸᱫᱮᱥ ᱥᱟᱶᱛᱮ ᱤᱧ ᱜᱮ ᱥᱤᱵ ᱥᱚᱝᱠᱚᱨ ᱢᱚᱦᱚᱨᱟ᱾ ᱛᱮᱦᱮᱧ ᱢᱤᱫᱴᱮᱱ ᱱᱚᱝᱠᱟᱱᱟᱜ ᱠᱷᱚᱵᱚᱨ ᱩᱲᱤᱥᱥᱟ ᱠᱷᱚᱱᱟᱜ ᱜᱩᱨᱞᱟᱹᱣ ᱦᱤᱡᱩᱜ ᱠᱟᱱᱟ, ᱡᱟᱦᱟᱸ ᱫᱚ ᱧᱮᱞ ᱠᱟᱛᱮ ᱟᱢᱟᱜ ᱢᱚᱱᱮ ᱡᱤᱣᱤ ᱨᱮ ᱢᱟᱱᱮ ᱵᱷᱟᱵᱽᱱᱟ ᱜᱮᱢ ᱵᱩᱡᱷᱟᱹᱣ ᱠᱮᱭᱟ, ᱟᱨ ᱡᱮ ᱦᱟᱦᱟᱲᱟ ᱠᱟᱛᱷᱟ ᱠᱟᱱᱟ, ᱡᱟᱦᱟᱸ ᱫᱚ ᱟᱡᱨᱮᱱ ᱵᱟᱦᱟᱱ ᱭᱟᱱᱤ ᱡᱤᱛᱩ ᱢᱩᱱᱰᱟ, ᱩᱲᱤᱥᱥᱟ ᱠᱷᱚᱡ ᱠᱟᱱᱟ ᱱᱚᱣᱟ ᱠᱷᱚᱵᱚᱨ ᱫᱚ᱾ ᱡᱤᱛᱩ ᱢᱩᱱᱰᱟ, ᱡᱟᱦᱟᱸ ᱟᱡᱨᱮᱱ ᱵᱟᱦᱟᱱ ᱠᱩᱪ ᱫᱤᱱ ᱯᱮᱦᱞᱮ, ᱢᱟᱱᱮ 2 ᱢᱟᱦᱱᱟ ᱯᱮᱦᱞᱮ ᱨᱮᱭ ᱵᱚᱸᱜᱟ ᱛᱟᱞᱟᱣ ᱟᱠᱟᱱ ᱛᱟᱦᱮᱱᱟ, ᱟᱨ ᱩᱱᱤᱭᱟᱜ ᱮᱠᱟᱣᱩᱱᱴ ᱨᱮ ᱛᱟᱦᱮᱸ ᱠᱟᱱᱟ 19,300 ᱴᱟᱠᱟ᱾ ᱱᱚᱣᱟ ᱦᱚᱸ ᱢᱤᱫᱴᱮᱱ ᱠᱟᱲᱟ ᱟᱹᱠᱷᱨᱤᱧ ᱠᱟᱛᱮ ᱚᱱᱟ ᱯᱚᱭᱥᱟ ᱠᱚ ᱡᱟᱢᱟ ᱞᱮᱫᱟ᱾ ᱛᱚ ᱱᱩᱠᱤᱱ ᱟᱹᱠᱤᱱ ᱵᱚᱭᱦᱟ ᱛᱟᱞᱟᱨᱮ ᱱᱚᱣᱟ ᱠᱟᱛᱷᱟ ᱩᱱᱤ ᱞᱟᱹᱭ ᱞᱮᱜᱼᱟᱭ ᱡᱮ ᱵᱚᱞᱮ ᱵᱟᱝᱢᱟ ᱤᱧᱟᱹᱜ ᱴᱟᱠᱟ ᱱᱤᱱᱟᱹᱜ ᱵᱮᱝᱠ ᱨᱮ ᱡᱟᱢᱟ ᱢᱮᱱᱟᱜᱼᱟ᱾ ᱛᱚ ᱩᱱᱤ ᱡᱚᱠᱷᱚᱱᱮ ᱵᱚᱸᱜᱟ ᱛᱟᱞᱟᱭᱮᱱᱟ, ᱤᱱᱟᱹ ᱛᱟᱭᱚᱢ ᱱᱩᱭ ᱱᱟᱦᱟᱜ ᱟᱡᱨᱮᱱ ᱫᱟᱫᱟ ᱡᱟᱦᱟᱸ ᱡᱤᱛᱩ ᱢᱩᱱᱰᱟ, ᱩᱱᱤ ᱫᱚ ᱵᱮᱝᱠ ᱛᱮ ᱪᱟᱞᱟᱣ ᱮᱱᱟ ᱚᱱᱟ ᱯᱚᱭᱥᱟ ᱱᱤᱠᱟᱥᱤ ᱞᱟᱹᱜᱤᱫ᱾ ᱟᱨ ᱱᱚᱣᱟ ᱵᱷᱤᱰᱤᱭᱳ ᱠᱞᱤᱯᱥ ᱟᱯᱮ ᱡᱟᱦᱟᱸ ᱮᱛᱚᱦᱚᱵ ᱨᱮᱯᱮ ᱧᱮᱞ ᱠᱮᱜᱼᱟ, ᱱᱚᱣᱟ ᱵᱷᱤᱰᱤᱭᱳ ᱠᱞᱤᱯ ᱫᱚ ᱱᱟᱦᱟᱜ ᱚᱱᱟ ᱠᱟᱱ ᱜᱮᱭᱟ, ᱡᱟᱦᱟᱸ ᱡᱤᱛᱩ ᱢᱩᱱᱰᱟ ᱠᱟᱱᱟᱭ, ᱡᱟᱦᱟᱸ ᱟᱡᱨᱮᱱ ᱵᱟᱦᱟᱱᱮ ᱵᱚᱸᱜᱟ ᱛᱟᱞᱟᱣ ᱟᱠᱟᱱ ᱛᱟᱦᱮᱱᱟ, ᱩᱱᱤ ᱛᱚᱯᱟ ᱠᱷᱚᱱᱟᱜ ᱞᱟ ᱩᱰᱩᱠ ᱠᱟᱛᱮ, ᱵᱚᱨᱟ ᱨᱮ ᱥᱟᱡᱟᱣ ᱠᱟᱛᱮ, ᱩᱱᱤ 3 ᱠᱤᱞᱳᱢᱤᱴᱟᱨ ᱯᱟᱭᱫᱟᱞ ᱛᱟᱲᱟᱢ ᱛᱮ ᱪᱟᱞᱟᱣ ᱠᱟᱛᱮ ᱚᱱᱟ ᱵᱮᱝᱠ ᱨᱮ ᱩᱱᱤ ᱟᱨ ᱚᱱᱟ ᱥᱟᱵᱤᱛ ᱞᱟᱹᱜᱤᱫ ᱡᱮ ᱵᱚᱞᱮ ᱩᱱᱤ, ᱱᱩᱭ ᱤᱧ ᱨᱮᱱ ᱵᱟᱦᱟᱱ ᱡᱟᱦᱟᱸ ᱠᱟᱞᱨᱟ ᱢᱩᱱᱰᱟ, ᱱᱩᱭᱮ ᱵᱚᱸᱜᱟ ᱛᱟᱞᱟᱣ ᱠᱟᱱᱟ, ᱱᱩᱭᱟᱜ ᱯᱚᱭᱥᱟ ᱤᱫᱤ ᱞᱟᱹᱜᱤᱫ ᱛᱮ, ᱩᱱᱤ ᱥᱟᱵᱤᱛ ᱞᱟᱹᱜᱤᱫ ᱛᱮ, ᱩᱱᱤ ᱜᱚᱡ ᱦᱚᱲ, ᱦᱟᱦᱟᱲᱟᱢ ᱵᱩᱡᱷᱟᱹᱣ ᱠᱮᱭᱟ ᱡᱮ ᱵᱚᱞᱮ ᱩᱱᱤ ᱜᱚᱡ ᱦᱚᱲ ᱯᱨᱚᱢᱟᱱ ᱞᱟᱹᱜᱤᱫ ᱛᱮ ᱩᱱᱤ ᱜᱚᱡ ᱦᱚᱲ ᱜᱚᱡ ᱛᱚᱯᱟ ᱠᱷᱚᱱᱟᱜ ᱞᱟ ᱩᱰᱩᱠ ᱠᱟᱛᱮ ᱚᱸᱰᱮᱭ ᱤᱫᱤᱭᱮ ᱠᱟᱱᱟ᱾ ᱦᱮᱸ ᱜᱟᱛᱮ ᱠᱚ, ᱡᱟᱦᱟᱸ ᱠᱷᱚᱵᱚᱨ ᱱᱚᱣᱟ ᱯᱮ ᱧᱮᱞ ᱮᱫᱟ, ᱱᱚᱣᱟ ᱫᱚ ᱩᱲᱤᱥᱥᱟ ᱠᱷᱚᱱ ᱠᱟᱱᱟ᱾ ᱟᱨ ᱱᱚᱣᱟ ᱨᱮᱭᱟᱜ ᱢᱟᱱᱮ ᱫᱚ ᱱᱚᱣᱟ ᱦᱩᱭᱩᱜ ᱠᱟᱱᱟ ᱡᱮ ᱟᱵᱚ ᱨᱮᱸᱜᱮᱡ ᱦᱚᱲ ᱵᱚᱞᱮ ᱱᱩᱱᱟᱹᱜ ᱦᱚᱸ ᱠᱟᱹᱱᱩᱱ ᱨᱮᱭᱟᱜ ᱡᱟᱱᱠᱟᱨᱤ ᱵᱟᱹᱱᱩᱜ ᱛᱟᱵᱚᱱᱟ᱾ ᱱᱚᱣᱟ ᱫᱚ ᱞᱟᱪᱟᱨ ᱵᱮᱵᱚᱥᱛᱷᱟ ᱠᱟᱱᱟ, ᱡᱟᱦᱟᱸ ᱫᱚ ᱟᱵᱚ ᱠᱟᱹᱱᱩᱱ ᱨᱮᱭᱟᱜ ᱚᱜᱽᱜᱟᱱ ᱦᱮᱱᱟᱜ ᱛᱟᱵᱚᱱᱟ, ᱚᱱᱟ ᱨᱮᱭᱟᱜ ᱜᱮ ᱱᱚᱣᱟ ᱫᱚ ᱠᱟᱱᱟ, ᱱᱚᱣᱟ ᱫᱚᱭ ᱩᱫᱩᱜ ᱮᱜᱼᱟ᱾ ᱟᱨ ᱡᱟᱦᱟᱸ ᱫᱚ ᱢᱟᱹᱱᱢᱤᱭᱟᱜ ᱱᱚᱣᱟ ᱡᱟᱦᱟᱸ ᱠᱟᱹᱢᱤ ᱠᱟᱱᱟ, ᱱᱚᱣᱟ ᱫᱚ ᱮᱠᱟᱞ ᱛᱮ ᱟᱹᱰᱤ ᱫᱩᱠ ᱟᱨ ᱚᱠᱚᱭ ᱢᱮᱱ ᱡᱤᱱᱤᱥ ᱦᱟᱦᱟᱲᱟ ᱠᱷᱚᱵᱚᱨ ᱠᱟᱱᱟ, ᱡᱟᱦᱟᱸ ᱫᱚ ᱩᱱᱤ ᱟᱡᱨᱮᱱ ᱢᱤᱥᱨᱟ ᱡᱟᱦᱟᱸᱭ ᱵᱚᱸᱜᱟ ᱛᱟᱞᱟᱭᱮᱱᱟ, ᱩᱱᱤᱭᱟᱜ ᱮᱠᱟᱣᱩᱱᱴ ᱨᱮ ᱯᱚᱭᱥᱟ ᱴᱟᱠᱟ ᱡᱟᱦᱟᱸ ᱛᱤᱱᱟᱹᱜ ᱛᱟᱦᱮᱸ ᱠᱟᱱᱟ, 19,300 ᱴᱟᱠᱟ, ᱩᱱᱤ ᱱᱤᱠᱟᱥᱤ ᱞᱟᱹᱜᱤᱫ ᱵᱮᱝᱠ ᱛᱮᱭ ᱪᱟᱞᱟᱣ ᱮᱱᱟ᱾ ᱟᱨ ᱚᱸᱰᱮ ᱩᱱᱠᱩ ᱵᱮᱝᱠ ᱢᱮᱱᱮᱡᱟᱨ ᱡᱟᱦᱟᱸ ᱠᱟᱱᱟ ᱠᱚ, ᱡᱟᱦᱟᱸ ᱟᱠᱚᱣᱟᱜ ᱠᱟᱹᱱᱩᱱ ᱵᱮᱵᱚᱥᱛᱷᱟ ᱠᱟᱱ ᱛᱟᱠᱚᱣᱟ, ᱩᱱᱠᱩ ᱚᱸᱰᱮ ᱩᱱᱤ ᱠᱚ ᱢᱮᱛᱟᱭ ᱠᱟᱱᱟ ᱡᱮ ᱟᱢ ᱜᱚᱡ ᱨᱮᱭᱟᱜ ᱯᱨᱚᱢᱟᱱ ᱟᱹᱜᱩᱭ ᱢᱮ, ᱛᱚᱵᱮ ᱜᱮ ᱟᱢ ᱚᱱᱟ ᱯᱚᱭᱥᱟᱢ ᱧᱟᱢᱟ, ᱵᱟᱠᱷᱟᱡ ᱫᱚ ᱵᱟᱢ ᱧᱟᱢᱟ᱾ ᱛᱚ ᱢᱨᱤᱛᱭᱩ ᱯᱨᱚᱢᱟᱱ ᱯᱚᱛᱨᱚ ᱡᱟᱦᱟᱸ ᱵᱟᱱᱟᱜ ᱛᱟᱦᱮᱱᱟ, ᱢᱨᱤᱛᱭᱩ ᱯᱨᱚᱢᱟᱱ ᱯᱚᱛᱨᱚ ᱡᱟᱦᱟᱸ ᱵᱟᱱᱟᱜ ᱛᱟᱦᱮᱱᱟ ᱯᱚᱧᱪᱟᱭᱮᱛ ᱠᱷᱚᱱᱟᱜ, ᱥᱮ ᱯᱚᱧᱪᱟᱭᱮᱛ ᱡᱩᱫᱤ ᱟᱢᱮᱢ, ᱱᱚᱣᱟ ᱯᱚᱧᱪᱟᱭᱮᱛ, ᱱᱚᱣᱟ ᱨᱮᱭᱟᱜ ᱠᱟᱹᱢᱤ ᱦᱚᱨᱟ ᱢᱮᱱᱟᱜᱼᱟ, ᱡᱟᱦᱟᱸ ᱫᱚ ᱟᱜᱟᱨ ᱟᱢ 21 ᱫᱤᱱ ᱵᱷᱤᱛᱨᱤ ᱨᱮ ᱡᱩᱫᱤᱢ ᱵᱮᱱᱟᱣ ᱮᱫᱟ, ᱛᱚ ᱱᱚᱣᱟ ᱯᱚᱧᱪᱟᱭᱮᱛ ᱠᱷᱚᱱᱟᱜ ᱜᱮ ᱵᱮᱱᱟᱜᱼᱟ᱾ ᱟᱨ ᱡᱩᱫᱤ 21 ᱠᱷᱚᱱᱟᱜ ᱮᱢ ᱵᱟᱹᱲᱛᱤ ᱠᱮᱫᱟ, ᱛᱚ ᱵᱞᱚᱠ, ᱢᱟᱱᱮ BDO ᱟᱜ ᱥᱟᱭᱤᱱ ᱢᱚᱦᱚᱨ ᱞᱟᱜᱟᱜᱼᱟ ᱟᱨ ᱩᱱᱤᱭᱟᱜ ᱛᱷᱨᱩ ᱛᱮ ᱵᱮᱱᱟᱜᱼᱟ᱾ ᱟᱨ ᱚᱱᱟ ᱠᱷᱚᱱᱟᱜ ᱡᱩᱫᱤ ᱢᱟᱨᱮ ᱞᱮᱱᱠᱷᱟᱱ ᱫᱚ ᱡᱮᱞᱟ ᱠᱷᱚᱱᱟᱜ ᱵᱮᱱᱟᱜᱼᱟ᱾ ᱛᱚ ᱱᱚᱣᱟ ᱠᱷᱚᱵᱚᱨ ᱫᱚ ᱦᱟᱸᱜ ᱡᱟᱹᱱᱤᱡ ᱵᱟᱝᱵᱚᱱ, ᱟᱵᱚ ᱵᱚᱦᱩᱛ ᱥᱟᱨᱟ ᱨᱮᱸᱜᱮᱡ ᱦᱚᱲ ᱦᱮᱱᱟᱜ ᱵᱚᱱᱟ, ᱟᱹᱫᱤᱵᱟᱹᱥᱤ ᱦᱚᱲ ᱦᱮᱱᱟᱜ ᱵᱚᱱᱟ, ᱡᱟᱦᱟᱸ ᱫᱚ ᱵᱟᱝᱵᱚᱱ ᱵᱟᱲᱟᱭᱟ᱾ ᱚᱱᱟ ᱠᱷᱟᱹᱛᱤᱨ ᱛᱮ ᱟᱵᱚ ᱵᱚᱦᱩᱛ ᱥᱟᱨᱟ ᱱᱚᱝᱠᱟ ᱦᱚᱸ ᱦᱮᱱᱟᱜ ᱠᱚᱣᱟ, ᱟᱵᱚᱨᱮᱱ ᱯᱚᱨᱤᱵᱟᱨ ᱠᱚ ᱜᱩᱡᱩᱜ ᱠᱟᱱᱟ ᱟᱨ ᱩᱱᱠᱩᱣᱟᱜ ᱵᱮᱝᱠ ᱮᱠᱟᱣᱩᱱᱴ ᱨᱮ ᱡᱟᱦᱟᱸ ᱯᱚᱭᱥᱟ ᱛᱟᱦᱮᱱ ᱠᱟᱱᱟ, ᱚᱱᱟ ᱟᱠᱚ ᱯᱩᱭᱥᱟᱹ ᱜᱮ ᱪᱟᱞᱟᱣ ᱜᱤᱰᱤᱜ ᱠᱟᱱ ᱛᱟᱠᱚᱣᱟ, ᱡᱟᱦᱟᱸ ᱟᱹᱰᱤ ᱫᱩᱠ ᱨᱮᱭᱟᱜ ᱠᱷᱚᱵᱚᱨ ᱠᱟᱱᱟ ᱟᱨ ᱟᱹᱰᱤ, ᱢᱟᱱᱮ, ᱦᱟᱦᱟᱲᱟ ᱠᱷᱚᱵᱚᱨ ᱠᱟᱱᱟ ᱡᱮ ᱟᱵᱚ ᱠᱟᱹᱱᱩᱱ ᱵᱮᱵᱚᱥᱛᱷᱟ ᱵᱟᱝ ᱵᱟᱲᱟᱭ ᱛᱮ, ᱚᱞᱚᱜ ᱯᱟᱲᱦᱟᱜ ᱨᱮ ᱵᱟᱹᱱᱩᱜ ᱵᱚᱱ ᱞᱮᱠᱟᱛᱮ ᱟᱵᱚ ᱱᱚᱣᱟ ᱟᱹᱰᱤ ᱢᱟᱨᱟᱝ ᱱᱩᱠᱥᱟᱱ ᱟᱵᱚ ᱯᱚᱦᱪᱟᱣ ᱟᱵᱚᱱ ᱠᱟᱱᱟ᱾ ᱟᱨ ᱠᱟᱹᱦᱤ ᱱᱟ ᱠᱟᱹᱦᱤ ᱡᱟᱦᱟᱸ ᱱᱩᱭ ᱡᱤᱛᱩ ᱢᱩᱱᱰᱟᱣᱟᱜ ᱠᱟᱹᱢᱤ, ᱱᱚᱣᱟ ᱫᱚ ᱵᱟᱝ ᱵᱩᱡᱽ ᱨᱮᱭᱟᱜ ᱜᱮ ᱠᱟᱱᱟ᱾ ᱟᱨ ᱨᱮᱸᱜᱮᱡ ᱢᱤᱫᱴᱮᱱ ᱱᱚᱝᱠᱟᱱ ᱡᱤᱱᱤᱥ ᱠᱟᱱᱟ ᱡᱮ ᱵᱚᱞᱮ ᱟᱢ ᱚᱠᱟ ᱠᱟᱹᱢᱤ ᱵᱟᱝ ᱜᱟᱱᱚᱜᱼᱟ, ᱚᱱᱟ ᱦᱚᱸᱭ ᱠᱟᱹᱢᱤ ᱦᱚᱪᱚ ᱢᱮᱭᱟ᱾ ᱚᱠᱟ ᱠᱟᱹᱢᱤ ᱵᱟᱝ ᱜᱟᱱᱚᱜᱼᱟ, ᱚᱱᱟ ᱦᱚᱸᱭ ᱠᱟᱹᱢᱤ ᱦᱚᱪᱚ ᱢᱮᱭᱟ᱾ ᱚᱱᱟ ᱠᱷᱟᱹᱛᱤᱨ ᱜᱮ ᱱᱩᱭ ᱡᱟᱦᱟᱸ ᱟᱡᱨᱮᱱ ᱵᱟᱦᱟᱱᱮ ᱜᱚᱡ ᱞᱮᱱᱟ, ᱩᱱᱤ ᱛᱚᱯᱟ ᱠᱷᱚᱱᱟᱜ ᱩᱴᱠᱟᱹᱣ ᱤᱫᱤ ᱠᱟᱛᱮ, ᱡᱟᱦᱟᱸ ᱫᱚ ᱩᱱᱤ, ᱢᱟᱱᱮ, 2 ᱢᱟᱹᱦᱱᱟᱹ ᱠᱷᱚᱱᱟᱜ ᱫᱚ ᱩᱱᱤ ᱵᱟᱹᱲᱛᱤ ᱠᱟᱱ ᱛᱟᱦᱮᱱᱟ, ᱟᱨ ᱚᱱᱟ ᱠᱷᱟᱹᱛᱤᱨ ᱛᱮ ᱩᱱᱟᱹᱜ ᱫᱤᱱ ᱦᱩᱭ ᱠᱟᱱ ᱛᱟᱦᱮᱸᱫ ᱛᱮ ᱩᱱᱤᱭᱟᱜ ᱡᱟᱦᱟᱸ ᱦᱚᱲᱢᱚ ᱨᱮᱭᱟᱜ ᱡᱤᱞ ᱛᱟᱦᱮᱸ ᱠᱟᱱᱟ, ᱚᱱᱟ ᱡᱤᱞ ᱫᱚ ᱥᱟᱱᱟᱢ ᱜᱟᱞᱟᱣ ᱪᱟᱵᱟ ᱠᱟᱛᱮ ᱦᱟᱥᱟ ᱨᱮ ᱢᱤᱞᱟᱹᱣ ᱟᱠᱟᱱ ᱛᱟᱦᱮᱱᱟ, ᱟᱨ ᱩᱱᱤ ᱫᱚ ᱥᱤᱨᱤᱯ ᱡᱟᱝ ᱜᱮ ᱠᱷᱟᱹᱞᱤ ᱛᱟᱦᱮᱸ ᱠᱟᱱ ᱛᱟᱭᱟ᱾ ᱟᱨ ᱟᱯᱮ ᱱᱚᱣᱟ ᱵᱷᱤᱰᱤᱭᱳ ᱨᱮᱯᱮ ᱧᱮᱞᱮ ᱠᱟᱱᱟ ᱡᱟᱦᱟᱸ ᱛᱤᱱᱟᱹᱜ ᱜᱮ ᱵᱟ, ᱡᱮ ᱟᱨ ᱩᱱᱤᱭᱟᱜ ᱥᱠᱨᱤᱱᱥᱚᱴ ᱦᱚᱸ ᱱᱚᱰᱮ ᱵᱚᱱ ᱞᱟᱜᱟᱣ ᱟᱠᱟᱫ, ᱡᱟᱦᱟᱸ ᱯᱷᱳᱴᱳ ᱵᱚᱱ ᱧᱮᱞ ᱮᱫᱟ, ᱚᱱᱟ ᱵᱚᱱ ᱧᱮᱞ ᱫᱟᱲᱮᱭᱟᱜᱼᱟ᱾ ᱱᱚᱰᱮ ᱟᱡ ᱧᱮᱞᱚᱜ ᱠᱟᱱ ᱛᱟᱭᱟ ᱡᱮ ᱩᱱᱤ ᱵᱚᱨᱟ ᱨᱮ ᱥᱟᱡᱟᱣ ᱠᱟᱛᱮ 3 ᱠᱤᱞᱳᱢᱤᱴᱟᱨ ᱩᱱᱤ ᱟᱡ ᱚᱱᱟ ᱵᱮᱝᱠ ᱛᱮ ᱤᱫᱤ ᱠᱮᱫᱮᱭᱟ, ᱟᱨ ᱵᱮᱝᱠ ᱛᱮ ᱚᱸᱰᱮ ᱩᱱᱤ ᱥᱟᱵᱤᱛ ᱠᱟᱱᱟᱭ ᱡᱮ ᱵᱚᱞᱮ ᱱᱚᱜᱼᱚᱭ ᱤᱧ ᱨᱮᱱ ᱢᱤᱥᱨᱟ ᱡᱟᱦᱟᱸᱭ ᱛᱟᱦᱮᱸ ᱠᱟᱱᱟ ᱩᱱᱤ ᱜᱚᱡ ᱟᱠᱟᱱᱟ, ᱩᱱᱤᱭᱟᱜ ᱯᱚᱭᱥᱟ ᱤᱢᱟᱹᱧ ᱯᱮ, ᱮᱢ ᱠᱟᱜ ᱛᱤᱧ ᱯᱮ᱾ ᱛᱚ ᱨᱮᱸᱜᱮᱡ ᱱᱩᱱᱟᱹᱜ ᱢᱤᱫᱴᱮᱱ ᱠᱟᱱᱟ ᱡᱮ ᱵᱚᱞᱮ ᱟᱢ ᱡᱟᱦᱟᱸ ᱵᱟᱝ ᱠᱟᱹᱢᱤᱭᱟ, ᱡᱟᱦᱟᱸᱴᱟᱜ ᱵᱟᱝ ᱜᱟᱱᱚᱜᱼᱟ, ᱚᱱᱟᱢ ᱠᱟᱹᱢᱤᱭᱟ, ᱟᱨ ᱚᱱᱟ ᱡᱤᱱᱤᱥ ᱯᱨᱚᱢᱟᱱ ᱞᱟᱹᱜᱤᱫ ᱛᱮ᱾ ᱛᱚ ᱯᱨᱚᱢᱟᱱ ᱡᱟᱦᱟᱸ ᱵᱚᱱ ᱢᱨᱤᱛᱭᱩ ᱯᱨᱚᱢᱟᱱ ᱯᱚᱛᱨᱚ ᱨᱮ ᱡᱟᱦᱟᱸ ᱵᱚᱱ ᱠᱟᱛᱷᱟ ᱞᱮᱜᱼᱟ, ᱠᱟᱛᱷᱟ ᱠᱮᱫᱟ, ᱡᱟᱦᱟᱸ ᱫᱚ ᱡᱮᱞᱟ ᱠᱷᱚᱱᱟᱜ ᱵᱟᱱᱟᱜ ᱛᱟᱦᱮᱱᱟ, ᱥᱮ ᱡᱟᱦᱟᱸ ᱵᱚᱱ ᱢᱮᱱ ᱠᱮᱜᱼᱟ ᱡᱮ ᱵᱚᱞᱮ 21 ᱫᱤᱱ, 20 ᱫᱤᱱ ᱵᱷᱤᱛᱨᱤ ᱨᱮᱫᱚ ᱯᱚᱧᱪᱟᱭᱮᱛ ᱠᱷᱚᱱ ᱵᱮᱱᱟᱜᱼᱟ, ᱢᱮᱱᱠᱷᱟᱱ ᱱᱚᱣᱟ ᱨᱮᱸᱜᱮᱡ ᱦᱚᱲᱟᱜ ᱟᱵᱚ ᱠᱷᱚᱵᱚᱨ ᱵᱟᱝ ᱵᱟᱰᱟᱭ ᱠᱷᱟᱹᱛᱤᱨ ᱛᱮ ᱱᱚᱣᱟ ᱡᱤᱱᱤᱥ ᱵᱟᱝᱵᱚᱱ ᱵᱮᱱᱟᱣᱟ᱾ ᱟᱨ ᱩᱱᱤ ᱫᱚ ᱚᱸᱰᱮ ᱠᱚ ᱠᱷᱚᱡ ᱞᱮᱫᱮᱭᱟ ᱯᱨᱚᱢᱟᱱ ᱯᱚᱛᱨᱚ, ᱢᱟᱱᱮ ᱢᱨᱤᱛᱭᱩ ᱯᱨᱚᱢᱟᱱ ᱯᱚᱛᱨᱚ, ᱡᱟᱦᱟᱸ ᱫᱚ ᱰᱮᱛᱷ ᱥᱟᱨᱴᱤᱯᱷᱤᱠᱮᱴ ᱠᱚ ᱠᱚᱭ ᱞᱮᱫᱮᱭᱟ᱾ ᱭᱟ ᱛᱚ ᱩᱱᱤ ᱠᱚ ᱢᱮᱛᱟᱭ ᱠᱟᱱᱟ, ᱟᱢᱮ ᱜᱚᱡ ᱟᱠᱟᱱᱟ ᱢᱮᱱᱛᱮ ᱱᱚᱣᱟ ᱨᱮᱭᱟᱜ ᱟᱞᱮ ᱯᱨᱚᱢᱟᱱ ᱠᱳᱭ ᱥᱚᱨᱠᱟᱨᱤ ᱫᱚᱥᱛᱟᱣᱮᱡᱽ ᱱᱚᱝᱠᱟᱱᱟᱜ ᱟᱹᱜᱩᱭ ᱢᱮ ᱡᱮ ᱵᱚᱞᱮ ᱟᱢ ᱚᱱᱟ ᱯᱚᱭᱥᱟ ᱥᱮ ᱥᱟᱹᱨᱤ ᱜᱮ ᱩᱱᱤ ᱜᱚᱡ ᱟᱠᱟᱱᱟᱭ, ᱱᱚᱝᱠᱟᱱᱟᱜ ᱠᱷᱚᱵᱚᱨ ᱩᱱᱤ ᱠᱚ ᱢᱮᱛᱟᱫᱮ ᱛᱟᱦᱮᱱᱟ᱾ ᱢᱮᱱᱠᱷᱟᱱ ᱩᱱᱤ ᱪᱤᱠᱟ ᱠᱟᱛᱮ ᱮ ᱯᱨᱚᱢᱟᱱᱟ? ᱵᱟᱝ ᱫᱚ ᱢᱨᱤᱛᱩ ᱯᱨᱚᱢᱟᱱ ᱯᱚᱛᱨᱚᱭ ᱵᱮᱱᱟᱣ ᱞᱮᱫᱟ, ᱵᱟᱝ ᱫᱚ ᱚᱠᱚᱭ ᱥᱟᱦᱮᱵᱽ ᱴᱷᱮᱱ ᱱᱚᱣᱟ ᱡᱤᱱᱤᱥ ᱥᱟᱭᱤᱱ ᱦᱚᱪᱚ ᱞᱮᱫᱟ, ᱭᱟ ᱛᱚ ᱯᱷᱳᱴᱳ ᱛᱮᱦᱚᱸ ᱯᱟᱥᱮᱡ ᱵᱟᱝ ᱠᱚ ᱯᱟᱹᱛᱭᱟᱹᱣ ᱠᱚᱣᱟ, ᱡᱟᱦᱟᱸ ᱛᱤᱱᱟᱹᱜ ᱤᱧ ᱵᱩᱡᱽ ᱮᱫᱟ ᱡᱮ ᱩᱱᱠᱩ ᱯᱷᱳᱴᱳᱢ ᱩᱫᱩᱜ ᱠᱚ ᱨᱮᱦᱚᱸ ᱵᱟᱠᱚ ᱯᱟᱹᱛᱭᱟᱹᱣ ᱠᱚᱣᱟ᱾ ᱛᱚ ᱩᱱᱤ ᱡᱟᱦᱟᱸᱭ ᱜᱚᱡ ᱟᱠᱟᱱᱟ, ᱩᱱᱤ ᱪᱮᱫ ᱪᱤᱠᱟ ᱠᱮᱫᱟ? ᱛᱚ ᱢᱨᱤᱛᱩ ᱯᱨᱚᱢᱟᱱ ᱯᱚᱛᱨᱚ ᱢᱟ ᱤᱧ ᱢᱟ ᱵᱟᱹᱧ ᱡᱚᱜᱟᱲ ᱫᱟᱲᱮᱭᱟᱜ, ᱛᱚ ᱪᱮᱫ ᱤᱧ ᱪᱤᱠᱟᱹᱭᱟ ᱱᱚᱣᱟ ᱜᱚᱡ ᱯᱨᱚᱢᱟᱱ ᱞᱟᱹᱜᱤᱫ ᱛᱮ? ᱤᱧ ᱫᱚ, ᱩᱱᱤ ᱫᱚᱭ ᱪᱟᱞᱟᱣ ᱮᱱᱟ ᱡᱟᱦᱟᱸ ᱫᱚ ᱵᱚᱱ ᱛᱚᱯᱟᱣ ᱟᱠᱟᱫ ᱛᱟᱦᱮᱸ ᱠᱚ ᱩᱱᱤ, ᱟᱨ ᱚᱸᱰᱮ ᱠᱷᱚᱱᱟᱜ ᱩᱴᱠᱟᱹᱣ ᱠᱟᱛᱮ ᱵᱚᱨᱟ ᱨᱮ ᱥᱟᱡᱟᱣ ᱠᱮᱫᱟ ᱩᱱᱤ ᱡᱟᱝ, ᱡᱟᱦᱟᱸ ᱛᱤᱱᱟᱹᱜ ᱩᱱᱤᱭᱟᱜ ᱛᱟᱦᱮᱸ ᱠᱟᱱ ᱛᱟᱭᱟ, ᱚᱱᱟ ᱡᱟᱝ ᱵᱚᱨᱟ ᱨᱮ ᱥᱟᱡᱟᱣ ᱠᱟᱛᱮ ᱚᱸᱰᱮ ᱠᱷᱚᱱᱟᱜ ᱩᱱᱤ ᱯᱟᱭᱫᱟᱞ ᱛᱟᱲᱟᱢ ᱛᱮ ᱪᱟᱞᱟᱣ ᱮᱱᱟ ᱵᱮᱝᱠ ᱛᱮ, ᱟᱨ ᱵᱮᱝᱠ ᱚᱯᱷᱤᱥᱟᱨ ᱡᱚᱠᱷᱚᱱᱮ ᱪᱟᱞᱟᱣ ᱮᱱᱟ, ᱚᱸᱰᱮ ᱮᱠᱫᱚᱢ ᱯᱩᱨᱟᱹ ᱵᱟᱣᱟᱞ ᱢᱟᱪᱟᱣ ᱮᱱᱟ, ᱡᱟᱦᱟᱸ ᱫᱚ ᱠᱟᱹᱱᱩᱱ ᱵᱮᱵᱚᱥᱛᱷᱟ ᱨᱮ ᱢᱤᱫᱴᱮᱱ ᱥᱟᱣᱟᱞᱮ ᱠᱷᱟᱲᱟ ᱠᱮᱜᱼᱟ ᱡᱮ ᱵᱚᱞᱮ ᱢᱤᱫ ᱨᱮᱸᱜᱮᱡ ᱱᱟᱪᱟᱨ ᱦᱚᱲ ᱩᱱᱤ ᱯᱚᱭᱥᱟ ᱞᱟᱹᱜᱤᱫ ᱛᱮ ᱪᱮᱫ ᱵᱟᱭ ᱪᱤᱠᱟᱹᱭᱟ᱾ ᱞᱟᱡ ᱚᱱᱠᱟᱱ ᱡᱤᱱᱤᱥ ᱠᱟᱱᱟ ᱡᱮ ᱯᱚᱭᱥᱟ ᱞᱟᱹᱜᱤᱫ ᱪᱮᱫ ᱵᱟᱭ ᱪᱤᱠᱟᱹᱭᱟ᱾ ᱛᱚ ᱩᱱᱤ ᱢᱤᱫᱴᱮᱱ ᱥᱟᱣᱟᱞ ᱠᱷᱟᱲᱟ ᱮᱱᱟ, ᱯᱩᱨᱟᱹ ᱩᱱᱠᱩ ᱡᱟᱦᱟᱸ ᱛᱤᱱᱟᱹᱜ ᱢᱮᱱᱮᱡᱟᱨ ᱠᱚ ᱛᱟᱦᱮᱸ ᱠᱟᱱᱟ, ᱩᱱᱠᱩ ᱮᱠᱟᱞ ᱛᱮ ᱛᱤᱸᱜᱩ ᱵᱮᱨᱮᱫ ᱠᱟᱛᱮ ᱮᱠᱟᱞ ᱩᱱᱠᱩ ᱢᱤᱫᱴᱮᱱ ᱟᱹᱰᱤ ᱦᱟᱦᱟᱲᱟ ᱠᱚ ᱵᱩᱡᱷᱟᱹᱣ ᱠᱮᱜᱼᱟ ᱡᱮ ᱵᱚᱞᱮ ᱩᱱᱤ ᱜᱚᱡ ᱦᱚᱲᱢᱚ ᱟᱹᱜᱩ ᱠᱟᱛᱮ ᱩᱱᱤ ᱯᱨᱚᱢᱟᱱᱮ ᱠᱟᱱᱟ ᱡᱮ ᱵᱚᱞᱮ ᱱᱩᱭ ᱜᱚᱡ ᱟᱠᱟᱱᱟ ᱟᱨ ᱩᱱᱤᱭᱟᱜ ᱴᱟᱠᱟ ᱤᱧ ᱫᱚ ᱤᱢᱟᱹᱧ ᱯᱮ᱾ ᱦᱮᱸ ᱜᱟᱛᱮ ᱠᱚ, ᱱᱚᱣᱟ ᱡᱟᱦᱟᱸ ᱯᱮ ᱵᱷᱤᱰᱤᱭᱳ ᱠᱞᱤᱯᱥ ᱯᱮ ᱧᱮᱞ ᱠᱮᱜᱼᱟ, ᱱᱚᱣᱟ ᱫᱚ ᱥᱟᱹᱨᱤ ᱠᱟᱛᱷᱟ ᱠᱟᱱᱟ, ᱩᱲᱤᱥᱥᱟ ᱨᱮᱭᱟᱜ ᱠᱟᱱᱟ᱾ ᱟᱨ ᱡᱤᱛᱩ ᱢᱩᱱᱰᱟ ᱟᱡ ᱨᱮᱱ ᱵᱚᱦᱚᱱᱮ ᱵᱚᱸᱜᱟ ᱛᱟᱞᱟ ᱞᱮᱱᱟ, ᱩᱱᱤᱭᱟᱜ ᱯᱚᱭᱥᱟ ᱜᱮ ᱩᱱᱤ ᱵᱮᱝᱠ ᱠᱷᱚᱱᱟᱜ ᱮ ᱦᱟᱛᱟᱣ ᱠᱮᱜᱼᱟᱭ ᱟᱨ ᱡᱮᱞᱮ ᱩᱱᱤ ᱟᱡ ᱚᱲᱟᱜ ᱨᱮᱭᱟᱜ ᱡᱟᱦᱟᱸ ᱛᱤᱱᱟᱹᱜ ᱠᱟᱹᱢᱤ ᱛᱟᱦᱮᱸ ᱠᱟᱱ ᱛᱟᱭᱟ, ᱚᱱᱟᱭ ᱠᱟᱹᱢᱤ ᱠᱮᱭᱟᱭ᱾ ᱢᱮᱱᱠᱷᱟᱱ ᱩᱱᱤ ᱢᱨᱤᱛᱩ ᱯᱨᱚᱢᱟᱱ ᱯᱚᱛᱨᱚ ᱵᱟᱝ ᱵᱟᱰᱟᱭ ᱠᱷᱟᱹᱛᱤᱨ ᱛᱮ ᱟᱨ ᱵᱟᱠᱚ ᱵᱟᱰᱟᱭ ᱞᱮᱫ ᱠᱷᱟᱹᱛᱤᱨ ᱛᱮ ᱵᱟᱠᱚ ᱵᱮᱱᱟᱣ ᱦᱚᱪᱚ ᱞᱮᱫᱟ, ᱟᱨ ᱚᱱᱟ ᱠᱷᱟᱹᱛᱤᱨ ᱛᱮ ᱩᱱᱤ ᱱᱚᱣᱟ ᱥᱟᱢᱱᱟ ᱦᱩᱭᱮᱱ ᱛᱟᱭᱟ᱾ ᱟᱨ ᱟᱹᱰᱤ ᱠᱚᱥᱴᱚ ᱵᱩᱡᱷᱟᱹᱜᱼᱟ ᱱᱚᱝᱠᱟᱱᱟᱜ ᱵᱷᱤᱰᱤᱭᱳ ᱧᱮᱞ ᱠᱟᱛᱮ᱾ ᱟᱯᱮ ᱱᱩᱱᱟᱹᱜ ᱥᱮᱭᱟᱨ ᱛᱟᱵᱚᱱ ᱯᱮ, ᱱᱩᱱᱟᱹᱜ ᱥᱮᱭᱟᱨ ᱯᱮ, ᱛᱟᱠᱤ ᱟᱱᱮ ᱣᱟᱞᱟ ᱟᱵᱚ ᱟᱹᱫᱤᱵᱟᱹᱥᱤ ᱨᱮᱸᱜᱮᱡ ᱚᱨᱮᱡ ᱦᱚᱲ ᱡᱟᱦᱟᱸᱭ ᱦᱮᱱᱟᱜ ᱠᱚᱣᱟ, ᱱᱩᱠᱩ ᱛᱟᱞᱟᱨᱮ ᱱᱚᱝᱠᱟᱱ ᱜᱷᱚᱴᱱᱟ ᱟᱞᱚ ᱜᱷᱟᱴᱟᱜ ᱢᱟ, ᱡᱮ ᱵᱚᱞᱮ ᱩᱱᱤ ᱥᱟᱵᱤᱛ ᱞᱟᱹᱜᱤᱫ ᱛᱮ ᱡᱟᱦᱟᱸᱭ ᱜᱚᱡ ᱟᱠᱟᱱ ᱦᱚᱲ ᱜᱮ ᱩᱴᱠᱟᱹᱣ, ᱱᱚᱣᱟ ᱨᱮᱭᱟᱜ ᱢᱟᱱᱮ ᱫᱚ ᱵᱟᱝ ᱠᱟᱱᱟ᱾ ᱩᱱᱤ ᱫᱚ ᱢᱨᱤᱛᱩ ᱯᱨᱚᱢᱟᱱ ᱯᱚᱛᱨᱚ ᱵᱮᱱᱟᱣ ᱟᱨ ᱚᱱᱟ ᱢᱨᱤᱛᱩ ᱯᱨᱚᱢᱟᱱ ᱯᱚᱛᱨᱚ ᱠᱮ ᱟᱫᱷᱟᱨ ᱯᱚᱨ ᱜᱮ ᱟᱢ ᱚᱱᱟ ᱨᱮᱭᱟᱜ ᱯᱚᱭᱥᱟ ᱫᱚᱠᱚ ᱮᱢ ᱫᱟᱲᱮᱭᱟᱢᱟ᱾ ᱛᱚ ᱱᱚᱣᱟ ᱠᱟᱹᱱᱩᱱ ᱵᱮᱵᱚᱥᱛᱷᱟ ᱵᱟᱝ ᱵᱟᱰᱟᱭ ᱠᱷᱟᱹᱛᱤᱨ ᱛᱮ ᱟᱵᱚ ᱱᱚᱜᱼᱚ ᱱᱚᱝᱠᱟᱱᱟᱜ ᱠᱟᱹᱢᱤ ᱵᱚᱱ ᱠᱟᱹᱢᱤ ᱠᱟᱱᱟ, ᱟᱹᱰᱤ ᱫᱩᱠ ᱵᱩᱡᱷᱟᱹᱜᱼᱟ, ᱟᱹᱰᱤ ᱠᱚᱥᱴᱚ ᱵᱩᱡᱷᱟᱹᱜᱼᱟ᱾ ᱛᱚ ᱡᱟᱦᱟᱸ ᱛᱤᱱᱟᱹᱜ ᱜᱮ ᱵᱟ ᱩᱱᱤ ᱚᱱᱟ ᱯᱨᱚᱢᱟᱱ ᱠᱟᱛᱮ ᱡᱟᱦᱟᱸ ᱩᱱᱤ ᱤᱭᱟᱹ ᱠᱮᱫᱮᱭᱟ, ᱤᱫᱤ ᱠᱮᱫᱮᱭᱟ, ᱟᱨ ᱤᱱᱟᱹ ᱠᱟᱛᱮ ᱯᱚᱭᱥᱟ ᱵᱩᱡᱷᱟᱹᱜ ᱠᱟᱱᱟ, ᱩᱱᱤ ᱯᱚᱭᱥᱟ ᱠᱚ ᱮᱢ ᱠᱟᱜ ᱛᱟᱭᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱟᱯᱮ ᱵᱷᱤᱰᱤᱭᱳ ᱥᱮᱭᱟᱨ ᱛᱟᱵᱚᱱ ᱯᱮ ᱟᱨ ᱠᱚᱢᱮᱱᱴ ᱯᱮ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾